ᱯᱷᱚᱨᱮᱥᱴ ᱵᱤᱵᱷᱟᱜᱟᱜ ᱢᱩ ᱞᱟᱛᱟᱨ ᱨᱮ ᱚᱠᱚᱭ ᱤᱡ ᱦᱚᱴᱚ ᱠᱟᱫᱟᱭ ᱟᱨ ᱯᱷᱚᱨᱮᱥᱴ ᱵᱤᱵᱷᱟᱜᱽ ᱥᱚ ᱦᱚᱸ ᱵᱟᱭ ᱧᱟᱢ ᱞᱮᱜᱼᱟ, ᱵᱟᱥᱱᱟ ᱦᱚᱸ ᱵᱟᱭ ᱵᱟᱥᱱᱟ ᱞᱮᱫᱮᱭᱟ᱾ ᱯᱷᱚᱨᱮᱥᱴ ᱵᱟᱞᱟ ᱦᱟᱜ ᱚᱵᱚᱦᱮᱲᱟ ᱟᱨ ᱮᱢᱮᱞᱟᱜ ᱯᱟᱣᱟᱨ ᱛᱮ ᱢᱤᱫ ᱦᱚᱲᱟᱜ ᱡᱤᱣᱤ ᱥᱮᱱ ᱟᱠᱟᱱᱟ ᱟᱨ ᱢᱚᱬᱮ ᱦᱚᱲ ᱡᱮᱞ ᱨᱮ ᱢᱮᱱᱟᱜ ᱟᱠᱟᱫ ᱠᱚᱣᱟ᱾ ᱱᱤᱛᱚᱝ ᱦᱚᱸ ᱦᱚᱲ ᱦᱚᱥᱯᱤᱴᱟᱞ ᱨᱮ ᱟᱰᱢᱤᱥᱚᱱ ᱢᱮᱱᱟᱜ ᱟᱠᱟᱫ ᱠᱚᱣᱟ, 15-18 ᱫᱤᱱ ᱦᱩᱭᱮᱱ ᱜᱮᱭᱟ᱾ ᱴᱷᱟᱹᱠᱩᱨ ᱢᱩᱸᱰᱟᱹ ᱚᱥᱚᱱᱵᱚᱱᱤ ᱪᱟᱸᱫᱤ ᱠᱷᱚᱢᱚᱲ ᱨᱤᱱ ᱦᱚᱲ ᱟᱨ ᱡᱟᱦᱟᱸᱭ ᱚᱸᱰᱮ ᱟᱠᱚᱣᱟᱜ ᱦᱟᱥᱟ ᱠᱚ ᱨᱮᱨᱮᱡ ᱠᱟᱱ ᱦᱚᱲ ᱵᱷᱤᱛᱤᱨ ᱨᱮ ᱡᱟᱦᱟᱸ ᱛᱟᱯᱟᱢ ᱛᱩᱯᱩᱫ ᱦᱩᱭ ᱞᱮᱱᱟ, ᱚᱱᱟ ᱨᱮᱱᱟᱝ ᱟᱯᱰᱮᱴ ᱞᱮᱠᱟᱛᱮ ᱦᱤᱡᱩᱜ ᱠᱟᱱᱟ ᱫᱚ 19 ᱛᱟᱹᱨᱤᱠᱷ ᱦᱤᱞᱳᱜ, ᱢᱮᱱᱫᱚ ᱢᱟᱦᱫᱮᱨ ᱦᱤᱞᱳᱜ, ᱯᱨᱚᱥᱟᱥᱚᱱ ᱢᱤᱫᱴᱟᱝ ᱥᱟᱱᱛᱤ ᱵᱳᱭᱴᱷᱚᱠ ᱮ ᱦᱚᱦᱚᱣᱟᱫ ᱠᱚ ᱛᱟᱦᱮᱸᱫ, ᱢᱮᱱᱠᱷᱟᱱ ᱚᱱᱟ ᱵᱳᱭᱴᱷᱚᱠ ᱛᱟᱭ ᱯᱷᱮᱞ ᱟᱠᱟᱱᱟ᱾ ᱯᱷᱚᱨᱮᱥᱴ ᱵᱟᱞᱟ ᱟᱡᱟᱜ ᱢᱩ ᱞᱟᱛᱟᱨ ᱨᱮ ᱢᱤᱫ ᱦᱚᱲ ᱚᱠᱚᱭ ᱤᱡ ᱦᱚᱴᱚ ᱠᱟᱫ ᱫᱟᱭ, ᱯᱷᱚᱨᱮᱥᱴ ᱵᱟᱞᱟ ᱥᱚ ᱦᱚᱸ ᱵᱟᱭ ᱧᱟᱢ ᱞᱮᱜᱼᱟ᱾ ᱯᱷᱚᱨᱮᱥᱴ ᱵᱟᱞᱟ ᱚᱠᱚᱭ ᱚᱠᱟᱨᱮ ᱦᱟᱣ ᱮ ᱠᱚᱴᱟᱠᱮᱫ ᱠᱚᱣᱟ, ᱚᱱᱟ ᱥᱚᱸᱜᱮ ᱵᱟᱥᱱᱟᱭ ᱧᱟᱢᱮᱜᱼᱟ᱾ ᱢᱮᱱᱠᱷᱟᱱ ᱛᱤᱱᱟᱹᱜ ᱜᱟᱱ ᱵᱟᱦᱨᱮ ᱠᱷᱚᱱ ᱦᱚᱲ ᱦᱮᱡ ᱠᱟᱛᱮᱫ ᱡᱟᱭᱜᱟ ᱠᱚ ᱫᱚᱠᱷᱚᱞᱮᱜᱼᱟ, ᱢᱟᱜ ᱥᱟᱯᱷᱟ ᱠᱟᱛᱮᱫ ᱚᱸᱰᱮ ᱚᱲᱟᱜ ᱫᱩᱣᱟᱹᱨ ᱠᱚ ᱵᱮᱱᱟᱣᱮᱜᱼᱟ, ᱮᱴᱟᱜ ᱦᱚᱲᱟᱜ ᱯᱟᱴᱟ ᱦᱟᱥᱟ ᱠᱚᱠᱚ ᱫᱚᱠᱷᱚᱞᱮᱜᱼᱟ, ᱚᱱᱟ ᱨᱮᱱᱟᱝ ᱵᱟᱥᱱᱟ ᱵᱟᱭ ᱧᱟᱢ ᱞᱮᱜᱼᱟ᱾ ᱚᱠᱟ ᱞᱮᱠᱟᱨᱮ ᱱᱚᱣᱟ ᱦᱩᱭ ᱫᱟᱲᱮᱭᱟᱜᱼᱟ? ᱯᱷᱚᱨᱮᱥᱴ ᱵᱟᱞᱟ ᱦᱟᱜ ᱵᱤᱱᱟᱹ ᱵᱟᱲᱟᱭ ᱛᱮ ᱪᱮᱫ ᱦᱚᱸ ᱵᱟᱭ ᱦᱤᱞᱟᱹᱣ ᱫᱟᱲᱮᱭᱟᱜᱼᱟ᱾ ᱢᱤᱫᱴᱟᱝ ᱡᱚᱝᱜᱚᱞ ᱡᱚᱢᱤ ᱨᱮᱱᱟᱝ ᱢᱤᱫ ᱜᱟᱹᱰᱩᱣᱟᱹ ᱜᱟᱱ ᱦᱟᱥᱟ ᱦᱚᱸ ᱵᱟᱝ ᱠᱚ ᱤᱫᱤ ᱫᱟᱲᱮᱭᱟᱜ ᱠᱟᱱᱟ ᱦᱚᱲ᱾ ᱢᱮᱱᱠᱷᱟᱱ ᱦᱚᱲ ᱚᱸᱰᱮ ᱫᱤᱥᱚᱢ ᱠᱚ ᱵᱮᱱᱟᱣᱮᱜᱼᱟ, ᱟᱹᱛᱩ ᱠᱚ ᱵᱮᱱᱟᱣᱮᱜᱼᱟ, ᱮᱴᱟᱜ ᱦᱚᱲᱟᱜ ᱯᱟᱴᱟ ᱡᱟᱭᱜᱟ ᱠᱚᱠᱚ ᱫᱚᱠᱷᱚᱞᱮᱜᱼᱟ, ᱯᱷᱚᱨᱮᱥᱴ ᱵᱟᱞᱟ ᱵᱟᱥᱱᱟ ᱜᱮ ᱵᱟᱭ ᱧᱟᱢᱮᱜᱼᱟ᱾ ᱦᱟᱦᱟᱲᱟᱜ ᱜᱮᱠᱚ ᱵᱩᱡᱷᱟᱹᱣᱟ ᱦᱚᱲ᱾ ᱜᱷᱚᱴᱚᱱᱟ ᱱᱚᱣᱟ ᱠᱟᱱᱟ ᱫᱚ ᱪᱟᱞᱟᱣᱮᱱ 6 ᱛᱟᱹᱨᱤᱠᱷ ᱦᱤᱞᱳᱜ ᱪᱟᱹᱱᱫᱤ ᱠᱷᱚᱢᱚᱲ ᱟᱨ ᱚᱥᱚᱱᱵᱚᱬᱤ ᱟᱹᱛᱩ ᱨᱮ ᱛᱤᱱᱟᱹᱜ ᱜᱟᱱ ᱠᱮᱥᱚᱰᱤᱦᱟᱹ ᱥᱮᱫ ᱨᱤᱱ ᱦᱚᱲ ᱠᱚ ᱟᱨ ᱵᱟᱦᱨᱮ ᱠᱚᱨᱮᱱ ᱦᱚᱲ ᱠᱚ ᱦᱮᱡ ᱠᱟᱛᱮᱫ ᱚᱱᱟ ᱪᱟᱹᱱᱫᱤ ᱠᱷᱚᱢᱚᱲ ᱟᱨ ᱚᱥᱚᱱᱵᱚᱬᱤ ᱟᱹᱛᱩ ᱨᱮᱱᱟᱝ ᱦᱟᱥᱟ ᱠᱚ ᱫᱚᱠᱷᱚᱞᱮᱫ ᱛᱟᱦᱮᱸ ᱫᱚ᱾ ᱱᱚᱣᱟ ᱦᱟᱥᱟ ᱫᱚᱠᱷᱚᱞ ᱟᱹᱰᱤ ᱫᱤᱱ ᱠᱷᱚᱱ ᱜᱮᱠᱚ ᱫᱚᱠᱷᱚᱞ ᱟᱹᱜᱩᱭᱮᱫᱼᱟ ᱟᱨ ᱚᱥᱚᱱᱵᱚᱬᱤ ᱪᱟᱹᱱᱫᱤ ᱠᱷᱚᱢᱚᱲ ᱨᱤᱱ ᱦᱚᱲ ᱟᱹᱰᱤ ᱢᱟᱲᱟᱝ ᱠᱷᱚᱱ ᱜᱮ ᱯᱷᱚᱨᱮᱥᱴ ᱵᱟᱞᱟ ᱴᱷᱮᱱ, ᱛᱚᱦᱥᱤᱞᱫᱟᱨ ᱴᱷᱮᱱ ᱚᱵᱷᱤᱡᱳᱜᱽ ᱟᱹᱜᱩ ᱟᱠᱟᱫ ᱠᱚ᱾ ᱢᱮᱱᱠᱷᱟᱱ ᱩᱱᱠᱩ ᱟᱸᱡᱚᱢ ᱜᱮ ᱵᱟᱝ ᱠᱚ ᱟᱸᱡᱚᱢ ᱟᱠᱟᱫ ᱟᱨ ᱩᱱᱠᱩ ᱫᱚᱠᱷᱚᱞ ᱞᱟᱹᱜᱤᱫ ᱠᱚ ᱟᱲᱟᱜ ᱜᱤᱰᱤᱭᱟᱫ ᱠᱚᱣᱟ᱾ ᱢᱮᱱᱠᱷᱟᱱ ᱚᱥᱚᱱᱵᱚᱬᱤ ᱪᱟᱹᱱᱫᱤ ᱠᱷᱚᱢᱚᱲ ᱟᱹᱛᱩ ᱨᱤᱱ ᱦᱚᱲᱟᱜ ᱯᱟᱴᱟ ᱦᱟᱥᱟ ᱠᱚᱠᱚ ᱫᱚᱠᱷᱚᱞᱮᱜᱼᱟ, ᱮᱱ ᱨᱮᱦᱚᱸ ᱱᱩᱠᱩ ᱵᱟᱝ ᱠᱚ ᱟᱸᱡᱚᱢ ᱞᱮᱜᱼᱟ ᱟᱨ ᱠᱚ ᱫᱚᱠᱷᱚᱞ ᱦᱚᱪᱚᱣᱟᱫ ᱠᱚᱜᱮᱭᱟ᱾ ᱛᱟᱭᱚᱢ, ᱟᱹᱰᱤ ᱛᱟᱭᱚᱢ ᱯᱨᱚᱥᱟᱥᱚᱱ ᱦᱚᱥᱛᱚᱠᱷᱮᱯ ᱛᱟᱭᱚᱢ ᱪᱟᱞᱟᱣᱮᱱ ᱪᱟᱸᱫᱚ 28 ᱛᱟᱹᱨᱤᱠᱷ ᱦᱤᱞᱳᱜ ᱰᱤᱢᱟᱨᱠᱮᱥᱚᱱᱚᱜᱼᱟ ᱢᱮᱱᱛᱮ ᱠᱟᱛᱷᱟᱭ ᱮᱢᱟᱫ ᱠᱚᱣᱟ᱾ ᱢᱮᱱᱠᱷᱟᱱ ᱡᱟᱦᱟᱸᱭ ᱫᱚᱠᱷᱚᱞᱠᱟᱨᱤ ᱦᱚᱲ, ᱱᱚᱣᱟ ᱠᱮᱥᱚᱰᱤᱦᱟᱹ ᱠᱚ ᱵᱮᱱᱟᱣᱮᱫ ᱡᱟᱦᱟᱸᱭ ᱦᱚᱲ, ᱩᱱᱠᱩ ᱚᱱᱟ ᱯᱨᱚᱥᱟᱥᱚᱱᱟᱜ ᱠᱟᱛᱷᱟ ᱦᱚᱸ ᱵᱟᱝ ᱠᱚ ᱟᱸᱡᱚᱢ ᱞᱮᱜᱼᱟ ᱟᱨ ᱚᱲᱟᱜ ᱫᱩᱣᱟᱹᱨ ᱪᱟᱥᱵᱟᱥ ᱠᱟᱹᱢᱤ ᱠᱚ ᱮᱦᱚᱵᱮᱫ ᱛᱟᱦᱮᱸᱫ᱾ 6 ᱛᱟᱹᱨᱤᱠᱷ ᱦᱤᱞᱳᱜ ᱪᱟᱹᱱᱫᱤ ᱠᱷᱚᱢᱚᱲ ᱟᱨ ᱚᱥᱚᱱᱵᱚᱬᱤ ᱦᱚᱲ ᱥᱟᱞᱟᱜ ᱟᱢᱱᱮ ᱥᱟᱢᱱᱮ ᱦᱩᱭᱱᱟ ᱟᱨ ᱤᱱ ᱜᱷᱟᱹᱲᱤᱡ ᱜᱮ ᱢᱟᱜ ᱛᱟᱯᱟᱢ ᱦᱩᱭ ᱞᱮᱱᱟ, ᱡᱟᱦᱟᱸ ᱨᱮᱫᱚ 25 ᱜᱟᱱ ᱦᱚᱲ ᱠᱚ ᱤᱱᱡᱚᱨᱰ ᱞᱮᱱᱟ᱾ ᱩᱵᱷᱚᱭ ᱯᱚᱠᱷᱚ ᱨᱤᱱ, ᱢᱮᱱᱫᱚ ᱡᱟᱦᱟᱸᱭ ᱪᱟᱹᱱᱫᱤ ᱠᱚᱢᱟᱲ ᱟᱨ ᱚᱥᱚᱱᱵᱚᱬᱤ ᱟᱹᱛᱩ ᱨᱤᱱ ᱦᱚᱲ ᱵᱤᱥᱛᱤ ᱠᱚ ᱤᱱᱡᱚᱨᱰ ᱞᱮᱱᱟ, ᱟᱨ ᱡᱟᱦᱟᱸᱭ ᱫᱚᱠᱷᱚᱞᱠᱟᱨᱤ, ᱩᱱᱠᱩ ᱯᱮ ᱯᱩᱱ ᱦᱚᱲ ᱠᱚ ᱤᱱᱡᱚᱨᱰ ᱞᱮᱱᱟ᱾ ᱟᱨ ᱩᱱᱠᱩ ᱫᱚᱠᱷᱚᱞᱠᱟᱨᱤ ᱵᱷᱤᱛᱤᱨ ᱠᱷᱚᱱ ᱜᱮ ᱢᱤᱫ ᱦᱚᱲᱮ ᱜᱚᱡ ᱮᱱᱟ᱾ ᱩᱱᱤ ᱜᱚᱡ ᱮᱱ ᱠᱷᱟᱱ ᱫᱚ ᱚᱥᱚᱱᱵᱚᱬᱤ ᱟᱨ ᱪᱟᱹᱱᱫᱤ ᱠᱚᱢᱟᱲ ᱨᱤᱱ ᱦᱚᱲ ᱴᱷᱮᱱ ᱢᱚᱨᱰᱚᱨ ᱠᱮᱥ ᱞᱟᱜᱟᱣ ᱠᱟᱛᱮ ᱢᱚᱬᱮ ᱦᱚᱲ ᱠᱚ ᱟᱫᱮᱨ ᱠᱟᱫ ᱠᱚᱣᱟ᱾ ᱢᱮᱱᱠᱷᱟᱱ ᱩᱱᱠᱩ ᱫᱚᱠᱷᱚᱞᱮᱜᱼᱟ ᱠᱚ ᱡᱟᱦᱟᱸᱭ, ᱩᱱᱠᱩ ᱫᱟᱵᱟᱣ ᱨᱩᱣᱟᱹᱲ ᱠᱚ ᱵᱚᱫᱚᱞ ᱛᱮ ᱟᱠᱚ ᱵᱷᱤᱛᱤᱨ ᱨᱮ ᱛᱟᱯᱟᱢ ᱢᱤᱫᱴᱟᱝ ᱠᱚ ᱥᱤᱨᱡᱚᱱ ᱦᱚᱪᱚᱭᱮᱜᱼᱟ᱾ ᱯᱨᱚᱥᱟᱥᱚᱱ ᱱᱚᱣᱟᱭ ᱥᱤᱨᱡᱚᱱ ᱦᱚᱪᱚᱞᱮᱜᱼᱟ, ᱱᱚᱣᱟ ᱴᱷᱟᱹᱣᱠᱟᱹ ᱵᱟᱲᱟᱭ ᱧᱟᱢᱚᱜ ᱠᱟᱱᱟ᱾ ᱢᱮᱱᱠᱷᱟᱱ ᱯᱷᱚᱨᱮᱥᱴ ᱵᱟᱞᱟ ᱢᱟᱲᱟᱝ ᱠᱷᱚᱱ ᱵᱟᱲᱟᱭ ᱠᱟᱛᱮ ᱨᱮᱦᱚᱸ ᱦᱟᱹᱯᱤ ᱟᱠᱟᱱᱟ᱾ ᱪᱮ ᱡᱟᱦᱟᱸ ᱛᱤᱨᱮ ᱛᱚᱦᱥᱤᱞᱫᱟᱨ ᱰᱤᱢᱟᱨᱠᱮᱥᱚᱱ ᱞᱟᱹᱜᱤᱫ ᱮ ᱪᱟᱞᱟᱜ ᱠᱟᱱᱟ, ᱤᱱ ᱜᱷᱟᱹᱲᱤᱡ ᱡᱟᱦᱟᱸᱭ ᱫᱚᱠᱷᱚᱞᱠᱟᱨᱤ ᱦᱚᱲ, ᱠᱮᱥᱚᱰᱤᱦᱟᱹ ᱨᱤᱱ ᱦᱚᱲ, ᱩᱱᱠᱩ ᱠᱚ ᱢᱟᱱᱟ ᱨᱩᱣᱟᱹᱲ ᱠᱮᱫ ᱠᱚᱣᱟ, ᱵᱟᱵᱚ ᱮᱥᱮᱫ ᱨᱩᱣᱟᱹᱲ ᱠᱮᱫ ᱠᱚᱣᱟ ᱠᱚ, ᱵᱟᱝ ᱠᱚ ᱰᱤᱢᱟᱨᱠᱮᱥᱚᱱ ᱦᱚᱪᱚᱣᱟᱫ ᱠᱚᱣᱟ᱾ ᱢᱮᱱᱠᱷᱟᱱ ᱤᱱ ᱜᱷᱟᱹᱲᱤᱡ ᱦᱚᱸ ᱱᱩᱠᱩ ᱠᱮᱥ ᱠᱚ ᱵᱮᱱᱟᱣ ᱫᱟᱲᱮᱭᱟᱫᱟ ᱫᱚ ᱥᱚᱨᱠᱟᱨ ᱠᱟᱹᱢᱤ ᱨᱮ ᱵᱟᱫᱷᱟ ᱠᱚ ᱮᱢᱮᱜᱼᱟ ᱢᱮᱱᱛᱮ᱾ ᱢᱮᱱᱠᱷᱟᱱ ᱤᱱ ᱜᱷᱟᱹᱲᱤᱡ ᱦᱚᱸ ᱠᱮᱥ ᱵᱟᱝ ᱠᱚ ᱵᱮᱱᱟᱣ ᱞᱮᱜᱼᱟ ᱟᱨ ᱠᱚ ᱫᱚᱠᱷᱚᱞ ᱦᱚᱪᱚᱣᱟᱫ ᱠᱚᱣᱟ, ᱢᱤᱫᱴᱟᱝ ᱛᱟᱯᱟᱢ ᱛᱩᱯᱩᱫ ᱞᱟᱹᱜᱤᱫ ᱢᱚᱦᱚᱞ ᱠᱚ ᱵᱮᱱᱟᱣᱟᱫ ᱠᱚᱣᱟ᱾ ᱟᱨ 6 ᱛᱟᱹᱨᱤᱠᱷ ᱠᱚ ᱛᱟᱯᱟᱢ ᱛᱩᱯᱩᱫ ᱮᱱᱟ᱾ ᱟᱨ ᱚᱱᱟᱨᱮ ᱢᱤᱫ ᱦᱚᱲᱟᱜ ᱡᱤᱣᱤ ᱦᱚᱸ ᱥᱮᱱ ᱮᱱᱟ ᱟᱨ ᱟᱹᱰᱤ ᱟᱭᱢᱟ ᱦᱚᱲ ᱠᱚ ᱤᱱᱡᱚᱨᱰ ᱮᱱᱟ᱾ ᱢᱮᱱᱠᱷᱟᱱ ᱯᱷᱚᱨᱮᱥᱴ ᱵᱟᱞᱟ ᱢᱟᱲᱟᱝ ᱠᱷᱚᱱ ᱵᱟᱲᱟᱭ ᱠᱟᱛᱮ ᱨᱮᱦᱚᱸ ᱩᱱᱠᱩᱭ ᱟᱲᱟᱜ ᱤᱫᱤᱭᱟᱫ ᱠᱚᱣᱟ ᱟᱨ ᱚᱸᱰᱮ ᱢᱤᱫᱴᱟᱝ ᱛᱟᱯᱟᱢ ᱛᱩᱯᱩᱫ ᱦᱩᱭᱮᱱᱟ᱾ ᱡᱟᱦᱟᱸ ᱛᱤᱨᱮ ᱯᱷᱚᱨᱮᱥᱴ ᱵᱟᱞᱟ ᱡᱳᱜᱟᱡᱳᱜᱽ ᱦᱩᱭᱮᱱᱟ, ᱯᱷᱚᱨᱮᱥᱴ ᱵᱟᱞᱟᱭ ᱞᱟᱹᱭᱮᱫᱼᱟ ᱫᱚ ᱱᱚᱣᱟ ᱫᱚ ᱤᱧᱟᱹᱜ ᱚᱱᱰᱚᱨ ᱨᱮᱫᱚ ᱵᱟᱭ ᱦᱤᱡᱩᱜ ᱠᱟᱱᱟ, ᱣᱟᱭᱤᱞᱰ ᱞᱟᱭᱤᱯᱷ ᱨᱮᱧᱡᱚᱨᱟᱜ ᱚᱱᱰᱚᱨ ᱨᱮ ᱦᱤᱡᱩᱜ ᱠᱟᱱᱟ᱾ ᱢᱮᱱᱠᱷᱟᱱ ᱩᱱᱤ ᱨᱮᱧᱡᱚᱨ ᱵᱚ ᱡᱳᱜᱟᱡᱳᱜᱽ ᱠᱮᱫᱮ ᱠᱷᱟᱱ ᱨᱮᱧᱡᱚᱨᱮ ᱢᱮᱱ ᱠᱮᱫᱼᱟ, "ᱚᱱᱟ ᱠᱚᱫᱚ ᱤᱧᱟᱹᱜ ᱚᱱᱰᱚᱨ ᱨᱮᱭᱟᱜ ᱫᱚ ᱵᱟᱝ ᱠᱟᱱᱟ, ᱚᱱᱟ ᱫᱚ ᱯᱷᱚᱨᱮᱥᱴ ᱰᱤᱯᱟᱨᱴᱢᱮᱱᱴ ᱨᱮᱭᱟᱜ ᱠᱟᱱᱟ, ᱯᱷᱚᱨᱮᱥᱴ ᱵᱤᱵᱷᱟᱜᱟᱜ ᱠᱟᱱᱟ ᱟᱨ ᱟᱡᱟᱜ ᱜᱮ ᱚᱱᱟ ᱫᱚ, ᱟᱡ ᱜᱮ ᱵᱟᱲᱟᱭ ᱟᱠᱟᱭ᱾" ᱢᱮᱱᱠᱷᱟᱱ ᱟᱡᱟᱜ ᱚᱵᱚᱦᱮᱲᱟ, ᱟᱡᱟᱜ ᱩᱢᱩᱞ ᱫᱟᱯᱟᱞ ᱞᱟᱹᱜᱤᱫ ᱦᱟᱹᱱᱤ ᱫᱚᱥᱮ ᱠᱟᱱᱟᱭ᱾ ᱟᱨ ᱱᱚᱣᱟ 19 ᱛᱟᱹᱨᱤᱠᱷ ᱵᱚᱭᱴᱷᱚᱠ ᱨᱮ ᱩᱱᱤ ᱯᱷᱚᱨᱮᱥᱴ ᱵᱤᱵᱷᱟᱜᱽ ᱚᱸᱰᱮ ᱪᱮᱫᱟᱜ ᱮ ᱫᱩᱲᱩᱵ ᱞᱮᱱᱟ? ᱱᱚᱣᱟ ᱵᱚᱭᱴᱷᱚᱠ ᱨᱮ ᱩᱱᱤ ᱵᱟᱭ ᱫᱩᱲᱩᱵ ᱠᱚᱜᱼᱟ ᱛᱟᱦᱮᱱᱟ᱾ ᱚᱱᱟ ᱵᱚᱭᱴᱷᱚᱠ ᱨᱮ ᱩᱱᱤ ᱫᱩᱲᱩᱵ ᱟᱠᱟᱱᱟᱭ, ᱢᱮᱱᱠᱷᱟᱱ ᱟᱡᱟᱜ ᱵᱤᱵᱷᱟᱜᱽ ᱨᱮᱱᱟᱝ ᱠᱟᱱ ᱜᱮᱭᱟ ᱱᱚᱣᱟ᱾ ᱟᱡ ᱵᱟᱲᱟᱭ ᱠᱟᱛᱮᱫ, ᱦᱚᱭᱛᱳ ᱯᱩᱭᱥᱟᱹ ᱡᱚᱢ ᱠᱟᱛᱮᱫ ᱪᱮ ᱟᱨ ᱪᱮᱫ ᱞᱟᱹᱜᱤᱫ, ᱪᱮ ᱚᱠᱚᱭᱟᱜ ᱯᱨᱮᱥᱚᱨ ᱛᱮ ᱩᱱᱠᱩ ᱵᱟᱭ ᱟᱨᱮᱥᱴ ᱟᱠᱟᱫ ᱠᱚᱣᱟ, ᱪᱮ ᱩᱱᱠᱩ ᱵᱟᱭ ᱫᱚᱵᱚᱱ ᱨᱩᱣᱟᱹᱲ ᱟᱠᱟᱫ ᱠᱚᱣᱟ, ᱟᱡ ᱜᱮ ᱵᱟᱲᱟᱭ ᱟᱠᱟᱫ᱾ ᱟᱨ ᱱᱚᱰᱮ ᱦᱚᱲ ᱢᱟ ᱚᱵᱷᱤᱡᱳᱜᱽ ᱠᱚ ᱞᱟᱜᱟᱣ ᱟᱠᱟᱫ ᱜᱮᱭᱟ ᱫᱚ, ᱮᱢᱮᱞ ᱟᱜ ᱱᱚᱰᱮ ᱡᱳᱨᱫᱟᱨ ᱯᱟᱣᱟᱨ ᱮ ᱪᱟᱹᱞᱩᱭᱮᱜᱼᱟ᱾ ᱮᱢᱮᱞ ᱦᱚᱸ ᱢᱤᱫᱴᱟᱝ ᱥᱟᱦᱟᱥ ᱮ ᱮᱢᱟ ᱠᱚ ᱠᱟᱱᱟ ᱩᱱᱠᱩ ᱫᱚᱠᱷᱚᱞᱠᱟᱨᱤ ᱦᱚᱲ ᱢᱮᱱᱛᱮ᱾ ᱡᱟᱦᱟᱸ ᱛᱤᱨᱮ ᱜᱷᱚᱴᱚᱱᱟ ᱵᱤᱥᱛᱤ ᱰᱷᱮᱨ ᱮᱱᱟ, ᱛᱟᱭᱚᱢ ᱢᱟᱦᱫᱮᱨ ᱦᱤᱞᱳᱜ 19 ᱛᱟᱹᱨᱤᱠᱷ ᱢᱤᱫᱴᱟᱝ ᱥᱟᱱᱛᱤ ᱵᱳᱭᱴᱷᱚᱠ ᱠᱚ ᱦᱚᱦᱚᱣᱟᱫ ᱠᱚ ᱛᱟᱦᱮᱸᱫ᱾ ᱩᱵᱷᱚᱭ ᱯᱚᱠᱷᱚ ᱨᱤᱱ ᱠᱚ ᱦᱮᱡ ᱞᱮᱱᱟ᱾ ᱟᱨ ᱚᱸᱰᱮ ᱥᱚᱵ ᱠᱚᱞᱮᱠᱴᱚᱨ, ᱡᱟᱦᱟᱸ ᱫᱚ ᱠᱚᱨᱚᱧᱡᱤᱭᱟᱹ ᱥᱚᱵ ᱠᱚᱞᱮᱠᱴᱚᱨ, ᱫᱚᱠᱷᱚᱞᱠᱟᱨᱤ ᱦᱚᱲᱮ ᱢᱮᱛᱟ ᱠᱚ ᱠᱟᱱᱟ, ᱟᱯᱮᱭᱟᱜ ᱡᱩᱫᱤ ᱦᱟᱥᱟ ᱵᱟᱹᱱᱩᱜᱼᱟ, ᱮᱱᱠᱷᱟᱱ ᱟᱭᱤᱱ ᱚᱱᱩᱡᱟᱭᱤ ᱦᱤᱡᱩᱜ ᱯᱮ, ᱵᱷᱩᱢᱤᱦᱤᱱ ᱠᱚ ᱦᱟᱥᱟ ᱮᱢᱚᱜ ᱨᱮᱱᱟᱜ ᱟᱭᱤᱱ ᱢᱮᱱᱟᱜ ᱟᱠᱟᱫ᱾ ᱢᱮᱱᱠᱷᱟᱱ ᱩᱱᱠᱩ ᱚᱱᱟ ᱠᱟᱛᱷᱟ ᱵᱟᱝ ᱠᱚ ᱠᱷᱟᱹᱛᱤᱨ ᱞᱮᱭᱟ᱾ ᱠᱚᱞᱮᱠᱴᱚᱨᱟᱜ ᱠᱟᱛᱷᱟ ᱪᱮ ᱩᱱᱠᱩ ᱛᱚᱥᱤᱞᱫᱟᱨᱟᱜ ᱠᱟᱛᱷᱟ ᱪᱮ ᱟᱨ ᱩᱱᱠᱩ ᱵᱤᱰᱤᱳᱣᱟᱜ ᱠᱟᱛᱷᱟ, ᱯᱷᱚᱨᱮᱥᱴ ᱰᱤᱯᱟᱨᱴᱢᱮᱱᱴᱟᱜ ᱠᱟᱛᱷᱟ, ᱮᱥᱰᱤᱯᱤᱳᱣᱟᱜ ᱠᱟᱛᱷᱟ ᱵᱟᱝ ᱠᱚ ᱠᱷᱟᱹᱛᱤᱨ ᱞᱮᱭᱟ᱾ ᱟᱨ ᱚᱱᱟ ᱢᱤᱴᱤᱝ ᱚᱱᱠᱟ ᱜᱮ ᱛᱟᱦᱮᱸᱭᱮᱱᱟ᱾ ᱠᱷᱟᱹᱞᱤ ᱱᱤᱨᱫᱮᱥ ᱜᱮ ᱮᱢᱟᱫ ᱠᱚᱣᱟᱭ, ᱨᱚᱲ ᱜᱮ ᱨᱚᱲᱟᱫ ᱠᱚᱣᱟᱭ ᱫᱚ ᱥᱟᱱᱛᱤ ᱢᱤᱫᱴᱟᱝ ᱫᱚᱦᱚᱭ ᱯᱮ ᱢᱮᱱᱛᱮ᱾ ᱱᱟ ᱚᱱᱟ ᱵᱳᱭᱴᱷᱚᱠ ᱨᱮ ᱥᱛᱷᱟᱱᱤᱭᱚ ᱡᱚᱱᱚᱯᱨᱚᱛᱤᱱᱤᱫᱷᱤ ᱦᱚᱸ ᱵᱟᱭ ᱦᱚᱦᱚᱣᱟᱫ ᱠᱚᱣᱟ, ᱵᱩᱫᱷᱤᱡᱤᱵᱤ ᱦᱚᱸ ᱵᱟᱭ ᱦᱚᱦᱚᱣᱟᱫ ᱠᱚᱣᱟ, ᱥᱟᱢᱵᱟᱫᱤᱠ ᱦᱚᱸ ᱵᱟᱭ ᱦᱚᱦᱚᱣᱟᱫ ᱠᱚᱣᱟ᱾ ᱢᱮᱱᱠᱷᱟᱱ ᱢᱤᱫᱴᱟᱝ ᱞᱳᱠᱚ ᱫᱮᱠᱷᱟᱬᱤᱭᱟ ᱱᱚᱣᱟᱧ ᱢᱮᱱᱮᱡᱮᱜᱼᱟ ᱢᱮᱱᱛᱮ ᱞᱟᱹᱭᱮᱜᱼᱟᱭ, ᱟᱨᱦᱚᱸ ᱫᱚᱝᱜᱟ ᱦᱚᱪᱚ ᱞᱟᱹᱜᱤᱫ ᱜᱮ ᱢᱤᱫᱴᱟᱝ ᱯᱨᱚᱭᱟᱥ ᱮ ᱪᱟᱹᱞᱩ ᱟᱠᱟᱫᱼᱟ, ᱱᱚᱝᱠᱟ ᱵᱩᱡᱷᱟᱹᱣ ᱧᱟᱢᱚᱜ ᱠᱟᱱᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮᱫ ᱡᱟᱹᱨᱩᱲ ᱮᱢᱚᱜ ᱯᱮ᱾